ᱟᱞᱟᱝ ᱫᱟᱲᱮ ᱱᱟᱹᱲᱤ ᱱᱟᱹᱲᱤ ᱵᱷᱟᱜᱟᱣ ᱮᱱᱟ, ᱟᱞᱟᱝ ᱦᱚᱸᱞᱟᱝ ᱜᱟᱛᱮ ᱵᱷᱟᱜᱟᱣ ᱮᱱᱟ᱾ ᱚᱱᱠᱟᱱ ᱠᱟᱛᱷᱟ ᱠᱟᱱᱟ ᱱᱚᱣᱟ ᱫᱚ᱾ ᱜᱩᱨᱩ ᱜᱚᱢᱠᱮ ᱚᱠᱟᱭ ᱵᱮᱱᱟᱣ ᱞᱟᱜᱼᱟ ᱯᱮᱭᱟ ᱥᱟᱨ, ᱚᱱᱟ ᱫᱚ ᱦᱩᱭᱩᱜ ᱠᱟᱱᱟ ᱩᱱᱤ ᱫᱚ ᱵᱟᱵᱟ ᱠᱟᱱᱟᱭ᱾ ᱟᱨ ᱱᱩᱠᱩ ᱱᱟᱦᱟᱜ ᱱᱚᱣᱟ ᱤᱭᱟᱹ ᱠᱚᱫᱚ, ᱮᱴᱟᱜ ᱥᱤᱢᱵᱚᱞ ᱠᱚᱫᱚ, ᱚᱱᱟ ᱫᱚ ᱟᱠᱚᱨᱮᱱ᱾ ᱞᱟᱝ ᱧᱟᱯᱟᱢ ᱪᱷᱟᱯᱲᱟᱣ ᱵᱮᱲᱟ ᱨᱮ ᱫᱤᱱ ᱜᱮ ᱰᱟᱠ ᱛᱮ ᱪᱤᱴᱷᱤᱧ ᱵᱷᱮᱡᱟᱭ, ᱧᱩᱛᱩᱢ ᱜᱮ ᱥᱮᱨᱮᱧ ᱵᱟᱰᱟᱭ, ᱤᱧ ᱫᱚ ᱟᱹᱛᱩ ᱫᱚ ᱛᱟᱢ ᱚᱠᱟᱨᱮ᱾ ᱦᱟᱲᱟᱢ ᱨᱮᱦᱚᱸᱢ, ᱦᱟᱲᱟᱢᱚᱜ ᱨᱮᱦᱚᱸᱢ, ᱰᱟᱺᱜᱩᱣᱟᱹ ᱚᱲᱟᱜ, ᱰᱟᱺᱜᱩᱣᱟᱹ ᱡᱚᱦᱚᱜ ᱮᱢ ᱩᱭᱦᱟᱹᱨ ᱠᱷᱟᱱ, ᱯᱟᱛᱟ ᱵᱩᱨᱩ ᱥᱮᱱᱚᱜ ᱮᱢ ᱩᱭᱦᱟᱹᱨ ᱠᱷᱟᱱ, ᱰᱟᱺᱜᱩᱣᱟᱹ ᱜᱮᱢ ᱛᱟᱦᱮᱱᱟ, ᱠᱚᱲᱟ ᱜᱮᱢ ᱛᱟᱦᱮᱱᱟ᱾ ᱟᱹᱰᱤ ᱟᱹᱰᱤ ᱥᱟᱨᱦᱟᱣ ᱜᱚᱢᱠᱮ, ᱡᱟᱦᱟᱸ ᱞᱮᱠᱟ ᱥᱟᱱᱟᱢ ᱠᱚ ᱡᱚᱦᱟᱨ᱾ ᱟᱨ ᱟᱯᱮ ᱯᱮ ᱧᱮᱞᱮᱜᱼᱟ ᱵᱟᱨᱤᱯᱟᱫᱟ ᱠᱷᱚᱱ ᱠᱷᱚᱵᱚᱨ, ᱢᱮᱱᱫᱚ ᱡᱟᱦᱟᱸ ᱞᱮᱠᱟ ᱵᱚᱱ ᱢᱮᱱ ᱜᱚᱫᱟ, ᱱᱤᱛᱚᱜᱟᱜ ᱚᱠᱛᱚ ᱨᱮ ᱢᱮᱱᱟᱜ ᱵᱚᱱᱟ ᱢᱚᱭᱩᱨᱵᱷᱚᱸᱡᱽ ᱨᱮᱱᱟᱜ ᱡᱟᱦᱟᱸ ᱵᱟᱹᱨᱤᱯᱟᱫᱟ ᱵᱟᱡᱟᱨ, ᱡᱟᱦᱟᱸ ᱥᱟᱸᱥᱠᱨᱤᱛᱤ ᱵᱷᱚᱵᱚᱱ ᱢᱮᱱᱟᱜ ᱟᱠᱟᱫᱟ᱾ ᱛᱮᱦᱮᱧ ᱱᱚᱰᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟᱭ ᱥᱟᱯᱲᱟᱣ ᱟᱠᱟᱫᱟ ᱡᱟᱦᱟᱸ ᱚᱞ ᱪᱤᱠᱤ ᱨᱮᱱᱟᱜ 100 ᱥᱮᱨᱢᱟ ᱢᱟᱱᱟᱣ ᱵᱟᱛᱟᱣ ᱨᱮ, ᱟᱨ ᱱᱚᱣᱟ ᱦᱮᱞᱢᱮᱞ ᱨᱮ ᱠᱤᱱ ᱥᱮᱴᱮᱨ ᱟᱠᱟᱱᱟ ᱥᱤᱫᱷᱟᱹ ᱟᱵᱚ ᱥᱟᱞᱟᱜ ᱢᱤᱫ ᱯᱮᱲᱟ ᱢᱮᱱᱟᱜ ᱠᱤᱱᱟ, ᱩᱱᱠᱤᱱ ᱴᱷᱮᱱ ᱠᱷᱟᱴᱚ ᱠᱟᱛᱷᱟ ᱵᱚᱱ ᱦᱟᱛᱟᱣᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱤᱧ ᱫᱚ ᱩᱫᱚᱭ ᱢᱟᱹᱡᱷᱤ, ᱯᱟᱹᱨᱤᱥ ᱫᱚ ᱢᱩᱨᱢᱩ, ᱟᱨ ᱤᱧ ᱫᱚ ᱱᱚᱣᱟ ᱟᱭᱥᱣᱟ ᱨᱤᱱᱤᱡ ᱯᱷᱟᱣᱩᱱᱰᱟᱨ ᱢᱮᱢᱵᱟᱨ ᱠᱟᱹᱱᱟᱹᱧ᱾ ᱤᱧ ᱢᱟ ᱥᱟᱯᱲᱟᱣ ᱨᱮ ᱟᱹᱰᱤ ᱜᱟᱱ ᱥᱟᱯᱲᱟᱣ ᱨᱤᱧ ᱥᱮᱞᱮᱫ ᱢᱟᱧ ᱱᱤᱭᱟᱹ ᱥᱤᱧ ᱥᱮᱞᱮᱫ ᱟᱠᱟᱱ ᱜᱮᱭᱟ, ᱛᱚᱵᱮ ᱡᱮᱛᱮ ᱠᱷᱚᱱ ᱫᱚ ᱵᱷᱟᱹᱜᱤ ᱥᱮᱞᱮᱫ ᱫᱚ ᱛᱮ ᱦᱚᱲ ᱡᱟᱣᱨᱟ ᱦᱤᱥᱟᱹᱵ ᱛᱮᱫᱚ ᱛᱮᱦᱮᱧᱟᱜ ᱥᱮᱞᱮᱫ ᱫᱚ ᱡᱮᱛᱮ ᱠᱷᱚᱱ ᱵᱷᱟᱹᱜᱤ᱾ ᱟᱫᱚ ᱚᱱᱟ ᱦᱤᱥᱟᱹᱵ ᱛᱮᱫᱚ ᱟᱫᱚ ᱦᱳᱭ ᱴᱷᱤᱠ ᱜᱮᱭᱟ, ᱡᱟᱦᱟᱸᱭ ᱵᱚᱱ ᱦᱮᱡ ᱟᱠᱟᱱᱟ ᱱᱚᱰᱮ ᱱᱟᱜ, ᱛᱤᱱᱟᱹᱜ ᱪᱤᱠᱤ ᱠᱚ ᱵᱟᱰᱟᱭᱟ ᱚᱱᱟ ᱫᱚ ᱟᱠᱚ ᱜᱮᱠᱚ ᱵᱟᱰᱟᱭᱟ᱾ ᱦᱮᱸ, ᱤᱧ ᱫᱚ ᱵᱟᱹᱧ ᱵᱟᱰᱟᱭ ᱟᱠᱟᱫᱼᱟ᱾ ᱛᱚᱵᱮ ᱫᱩᱞᱟᱹᱲ ᱢᱮᱱᱟᱜᱼᱟ ᱢᱮᱱᱛᱮ ᱩᱱᱠᱩ ᱫᱚᱠᱚ ᱦᱮᱡ ᱟᱠᱟᱱᱟ᱾ ᱟᱨᱦᱚᱸ ᱢᱤᱫᱴᱟᱝ ᱫᱚ ᱟᱵᱚᱣᱟᱜ ᱫᱚ ᱵᱟᱢ ᱪᱮᱫ ᱟᱠᱟᱫ ᱨᱮᱦᱚᱸ ᱧᱤᱫᱟᱹ ᱯᱟᱪᱮ ᱠᱟᱹᱴᱤᱡ ᱮᱱᱮᱡ ᱥᱮᱨᱮᱧ ᱠᱚ ᱦᱩᱭᱩᱜᱼᱟ, ᱚᱱᱟ ᱨᱮ ᱟᱵᱚᱣᱟᱜ ᱵᱤᱥᱤ ᱨᱟᱹᱥᱠᱟᱹ ᱛᱟᱵᱚᱱ᱾ ᱚᱱᱟ ᱦᱚᱸ᱾ ᱚᱱᱚᱞᱤᱭᱟᱹ ᱜᱟᱶᱛᱟ ᱦᱟᱸᱜ ᱡᱟᱦᱟᱸ ᱟᱭᱢᱟ ᱫᱤᱱ ᱠᱷᱚᱱ ᱦᱮᱞᱢᱮᱞ ᱢᱟ ᱢᱮᱱᱟᱜᱼᱟ, ᱱᱚᱣᱟ ᱨᱮᱱᱟᱜ ᱡᱚᱥ ᱪᱮᱫ ᱠᱟᱱᱟ? ᱱᱤᱛᱚᱜ ᱨᱮᱱ ᱡᱩᱣᱟᱹᱱ ᱠᱚ ᱟᱨ ᱵᱟᱝᱠᱷᱟᱱ ᱛᱟᱦᱮᱱ ᱠᱟᱱ ᱥᱟᱱᱟᱢ ᱦᱚᱲ ᱠᱚ ᱪᱮᱠᱟ ᱠᱚ ᱵᱟᱲᱟᱭᱟ ᱱᱚᱣᱟ ᱚᱱᱚᱞᱤᱭᱟᱹ ᱦᱟᱸᱜ ᱠᱷᱟᱥ ᱡᱚᱥ ᱫᱚ ᱪᱮᱫ ᱠᱟᱱᱟ? ᱟᱨ ᱱᱚᱣᱟ ᱡᱚᱥ ᱚᱱᱚᱞᱤᱭᱟᱹ ᱫᱚ ᱪᱮᱫ ᱞᱮᱠᱟᱛᱮ ᱟᱡ ᱟᱵᱚᱣᱟᱜ ᱥᱟᱶᱛᱟ ᱪᱮᱛᱟᱱ ᱨᱮ ᱥᱟᱦᱤᱛᱛᱚ ᱥᱟᱶᱦᱮᱫ ᱮ ᱵᱮᱱᱟᱣᱟ, ᱚᱞᱟᱭ, ᱵᱚᱦᱤ ᱪᱷᱟᱯᱟᱭᱟᱭ, ᱚᱱᱟ ᱜᱮ ᱦᱩᱭᱩᱜ ᱠᱟᱱᱟ ᱥᱮᱬᱟ ᱡᱚᱥ ᱫᱚ᱾ ᱛᱚᱵᱮ ᱱᱤᱱᱟᱹᱜ ᱤᱧ ᱞᱟᱹᱭ ᱟᱯᱮ ᱠᱟᱱᱟ ᱡᱮ ᱟᱵᱚ ᱡᱟᱦᱟᱸ ᱛᱤᱱᱟᱹᱜ ᱜᱮ ᱥᱮᱨᱢᱟᱠᱤᱭᱟᱹ ᱦᱮᱞᱢᱮᱞ ᱦᱩᱭᱩᱜᱼᱟ, ᱚᱸᱰᱮ ᱫᱚ ᱯᱨᱚᱛᱮᱠ ᱵᱚᱪᱷᱚᱨ ᱚᱱᱛᱚᱛᱚ ᱢᱤᱢᱤᱫ ᱥᱮᱨᱢᱟ ᱢᱟ ᱡᱚᱠᱷᱚᱱ ᱚᱱᱩᱜᱩᱲᱩ ᱨᱮ ᱦᱩᱭ ᱞᱮᱱᱟ, ᱞᱟᱹᱭ ᱟᱯᱮ ᱠᱟᱱᱟ, 65ᱴᱤ ᱵᱚᱦᱤ, 65 ᱜᱚᱴᱮᱡ ᱵᱚᱦᱤ ᱤᱧ ᱚᱱᱟ ᱠᱚ ᱩᱰᱷᱟᱹᱣ ᱞᱮᱜᱼᱟ᱾ ᱛᱮᱦᱮᱧ ᱦᱚᱸ ᱢᱚᱬᱮ ᱛᱩᱨᱩᱭ ᱵᱚᱦᱤ ᱩᱰᱷᱟᱹᱜ ᱠᱟᱱ ᱜᱮᱭᱟ᱾ ᱚᱱᱮ ᱡᱮ ᱱᱚᱜᱼᱚᱭ ᱵᱩᱦᱤ ᱠᱚ ᱩᱰᱷᱟᱹᱜ ᱠᱟᱱᱟ, ᱚᱱᱚᱞᱤᱭᱟᱹ ᱠᱷᱟᱴᱟᱣ ᱠᱟᱛᱮ ᱵᱩᱦᱤ ᱵᱮᱱᱟᱣ ᱠᱮᱜᱼᱟᱭ, ᱪᱷᱟᱯᱟ ᱦᱚᱪᱚ ᱠᱮᱜᱼᱟᱭ, ᱟᱫᱚ ᱯᱟᱲᱦᱟᱣ ᱠᱚ ᱡᱩᱫᱤ ᱟᱵᱚ ᱵᱟᱵᱚᱱ ᱛᱟᱦᱮᱱ ᱠᱷᱟᱱ ᱫᱚ ᱪᱮᱫ ᱞᱮᱠᱟ? ᱟᱵᱚ ᱯᱟᱲᱦᱟᱣ ᱟᱵᱚᱱ ᱟᱨ ᱵᱚᱱ ᱠᱤᱨᱤᱧᱟ, ᱛᱚᱵᱮ ᱛᱚ ᱚᱱᱚᱞᱤᱭᱟᱹ ᱠᱤᱥᱟᱹᱬᱚᱜᱼᱟ᱾ ᱟᱵᱚ ᱫᱚ ᱟᱢᱮᱢ ᱯᱟᱲᱦᱟᱣ ᱠᱷᱟᱱ ᱟᱢᱮᱢ ᱠᱤᱥᱟᱹᱬᱚᱜᱼᱟ, ᱟᱢᱟᱜ ᱦᱟᱛᱟᱝ ᱥᱟᱶᱛᱟ ᱨᱤᱱᱤᱡ ᱜᱮ ᱵᱟᱰᱟᱭᱟ, ᱚᱱᱟ ᱥᱟᱶᱛᱮ ᱚᱱᱚᱞᱤᱭᱟᱹ ᱦᱚᱸᱢ ᱠᱤᱥᱟᱹᱬ᱾ ᱟᱵᱚ ᱫᱚ ᱮᱛᱚᱦᱚᱵ ᱫᱚ ᱦᱩᱭᱩᱜ ᱠᱟᱱᱟ, ᱟᱵᱚ ᱡᱟᱦᱟᱸ ᱠᱚ ᱵᱮᱱᱟᱣ ᱟᱵᱚᱱ ᱠᱟᱱᱟ ᱥᱟᱶᱦᱮᱫ, ᱚᱱᱟ ᱟᱵᱚ ᱡᱮᱢᱚᱱ ᱵᱚᱱ ᱯᱟᱲᱦᱟᱣ᱾ ᱱᱚᱣᱟ ᱡᱟᱦᱟᱸ ᱛᱤᱱᱟᱹᱜ ᱜᱮ ᱱᱚᱣᱟ ᱨᱟᱭᱴᱟᱨ ᱮᱥᱳᱥᱤᱭᱮᱥᱚᱱ ᱯᱨᱳᱜᱨᱟᱢ ᱨᱮ ᱡᱟᱦᱟᱸ ᱛᱤᱱᱟᱹᱜ ᱜᱮ ᱵᱚᱦᱤ ᱩᱰᱷᱟᱹᱣ ᱥᱟᱹᱜᱩᱱᱚᱜ ᱠᱟᱱᱟ, ᱱᱚᱣᱟ ᱯᱚᱛᱚᱵ ᱠᱚ ᱚᱠᱟ ᱤᱭᱩᱱᱤᱵᱷᱟᱨᱥᱤᱴᱤ ᱠᱚᱨᱮ ᱵᱟᱝᱠᱷᱟᱱ ᱡᱟᱦᱟᱸ ᱛᱤᱱᱟᱹᱜ ᱜᱮ ᱱᱤᱛᱚᱜ ᱡᱟᱦᱟᱸ ᱦᱩᱫᱟᱹ ᱠᱚᱨᱮ ᱱᱤᱛᱚᱜ ᱯᱟᱲᱦᱟᱣ ᱨᱮᱱᱟᱜ ᱛᱟᱠ ᱮ ᱮᱢ ᱟᱠᱟᱫᱟ ᱥᱚᱨᱠᱟᱨ, ᱵᱟᱝᱠᱷᱟᱱ ᱟᱭᱢᱟ ᱯᱨᱟᱭᱵᱷᱮᱴ ᱤᱱᱥᱴᱤᱴᱤᱭᱩᱥᱚᱱ ᱠᱚ ᱡᱟᱦᱟᱸ ᱤᱱᱥᱴᱤᱴᱤᱭᱩᱴ ᱠᱚ ᱡᱟᱦᱟᱸ ᱠᱚ ᱮᱢ ᱟᱠᱟᱫᱟ, ᱱᱩᱠᱩ ᱠᱚ ᱪᱮᱫ ᱞᱮᱠᱟ ᱱᱚᱣᱟ ᱥᱟᱛᱟᱢ ᱠᱚ ᱥᱤᱞᱟᱵᱟᱥ ᱠᱚ ᱵᱟᱝᱟ, ᱚᱱᱟ ᱥᱤᱞᱟᱵᱟᱥ ᱱᱚᱝᱠᱟ ᱜᱮ ᱱᱤᱛ ᱦᱚᱸ ᱥᱤᱞᱟᱵᱟᱥ ᱫᱚ ᱴᱷᱤᱠ ᱥᱟᱺᱦᱤᱡ ᱵᱟᱝ ᱵᱮᱱᱟᱣ ᱟᱠᱟᱱᱟ᱾ ᱠᱤᱥ ᱤᱭᱩᱱᱤᱵᱷᱟᱨᱥᱤᱴᱤ ᱜᱮ ᱢᱤᱫᱴᱟᱝ ᱤᱭᱩᱱᱤᱵᱷᱟᱨᱥᱤᱴᱤ ᱚᱠᱚᱭ ᱟᱠᱚ ᱢᱟᱱᱮ ᱟᱱᱰᱟᱨ ᱜᱨᱮᱡᱩᱭᱮᱴ ᱨᱮᱱᱟᱜ ᱰᱤᱜᱽᱨᱤ ᱞᱮᱵᱷᱮᱞ ᱨᱮᱱᱟᱜ ᱟᱠᱚ ᱠᱚ ᱵᱮᱱᱟᱣ ᱟᱠᱟᱫ, ᱮᱢ ᱮ ᱞᱮᱵᱷᱮᱞ ᱨᱮᱱᱟᱜ ᱦᱚᱸ ᱵᱮᱱᱟᱜ ᱠᱟᱱᱟ᱾ ᱟᱨ ᱚᱱᱟ ᱦᱤᱥᱟᱹᱵ ᱛᱮ ᱩᱛᱠᱚᱲ ᱤᱭᱩᱱᱤᱵᱷᱟᱨᱥᱤᱴᱤ ᱪᱮ ᱮᱴᱟᱜ ᱤᱭᱩᱱᱤᱵᱷᱟᱨᱥᱤᱴᱤ ᱪᱮ ᱟᱨ ᱚᱱᱠᱟ ᱩᱱᱠᱩ ᱫᱚ ᱚᱱᱟ ᱨᱮᱫᱚ ᱱᱤᱛ ᱫᱷᱟᱹᱵᱤᱡ ᱚᱱᱟ ᱨᱮᱱᱟᱜ ᱤᱭᱟᱹ ᱜᱮ ᱵᱟᱹᱪᱩᱜᱼᱟ᱾ ᱤᱱᱴᱟᱨᱮᱥᱴ ᱜᱮ ᱵᱟᱹᱱᱩᱜ ᱟᱱᱟ ᱩᱱᱠᱩᱣᱟᱜ᱾ ᱛᱚᱵᱮ ᱮᱱᱠᱷᱟᱱ ᱱᱚᱣᱟ ᱯᱚᱛᱚᱵ ᱠᱚ ᱚᱠᱟ ᱥᱮᱱ ᱪᱟᱞᱟᱜ ᱠᱟᱱᱟ ᱟᱨ ᱚᱠᱚᱭ ᱠᱚᱠᱚ ᱦᱟᱛᱟᱣᱮᱫᱼᱟ ᱟᱨ ᱱᱚᱣᱟ ᱛᱤᱱᱟᱹᱝ, ᱪᱮᱫ ᱠᱚ ᱞᱟᱹᱭᱟ, ᱛᱤᱱᱟᱹᱝ ᱦᱚᱲ ᱴᱷᱮᱱ ᱥᱮᱴᱮᱨᱚᱜ ᱠᱟᱱᱟ ᱟᱵᱚᱣᱟᱜ ᱠᱟᱛᱷᱟ ᱪᱮ? ᱥᱮᱴᱮᱨ ᱢᱟ ᱚᱠᱚᱭ ᱠᱤᱨᱤᱧᱮᱫ ᱠᱷᱟᱱ ᱡᱩᱫᱤ ᱢᱮᱱᱫᱟ ᱱᱚᱣᱟ 200 ᱴᱟᱠᱟ ᱫᱟᱢ, ᱟᱢ 200 ᱴᱟᱠᱟ ᱠᱷᱚᱨᱪᱚ ᱠᱟᱛᱮ ᱡᱩᱫᱤ ᱟᱢ ᱵᱟᱢ ᱯᱟᱲᱦᱟᱣᱟ, ᱛᱟᱦᱞᱮ ᱠᱤᱨᱤᱧ ᱨᱮᱱᱟᱜ ᱚᱵᱚᱥᱛᱷᱟᱭᱮᱱᱟ᱾ ᱚᱱᱟ ᱦᱤᱥᱟᱹᱵ ᱠᱷᱟᱱ ᱫᱚ ᱚᱱᱛᱚᱛᱚ ᱯᱚᱠᱠᱷᱮ ᱟᱢ ᱚᱱᱮ ᱠᱤᱪᱷᱤ ᱛᱚ ᱯᱟᱲᱦᱟᱣ ᱞᱟᱹᱠᱛᱤ ᱠᱟᱱ ᱜᱮᱭᱟ, ᱚᱱᱛᱚᱛᱚ ᱵᱟᱝ ᱤᱱᱴᱨᱳᱰᱟᱠᱥᱚᱱ ᱵᱟᱝ ᱛᱟᱦᱮᱸ, ᱤᱱᱟᱹ ᱦᱚᱸ ᱡᱩᱫᱤ ᱵᱟᱢ ᱯᱟᱲᱦᱟᱣ ᱫᱚᱦᱚ ᱠᱟᱜ ᱜᱮᱭᱟᱢ, ᱛᱚ ᱠᱳᱭ ᱯᱷᱟᱭᱫᱟ ᱵᱟᱝ᱾ ᱛᱚ ᱚᱱᱟ ᱡᱟᱦᱟᱸᱢ ᱠᱤᱨᱤᱧᱮᱫ ᱠᱷᱟᱱ ᱫᱚ ᱟᱢ ᱫᱚ ᱚᱱᱟ ᱯᱩᱨᱟᱹ 5 ᱢᱟᱦᱟ ᱦᱩᱭᱩᱜ, ᱢᱤᱫ ᱵᱚᱸᱜᱟ ᱦᱩᱭᱩᱜ, ᱟᱢ ᱫᱚ ᱚᱱᱟ ᱯᱟᱲᱦᱟᱣ ᱪᱟᱵᱟ᱾ ᱮᱱ ᱮᱱᱟᱝ ᱚᱱᱚᱞᱤᱭᱟᱹ ᱪᱮᱫ ᱮ ᱚᱞ ᱟᱠᱟᱫᱼᱟ, ᱥᱟᱶᱛᱟᱞᱤ ᱪᱮᱫ ᱥᱟᱸᱫᱮᱥ ᱮ ᱮᱢ ᱟᱠᱟᱫᱼᱟ, ᱚᱱᱟᱢ ᱵᱟᱰᱟᱭ ᱠᱮᱭᱟ᱾ ᱚᱱᱟ ᱪᱮᱛᱟᱱ ᱨᱮ ᱟᱢ ᱦᱚᱸᱢ ᱪᱤᱲᱤ ᱠᱚᱜᱼᱟ᱾ ᱛᱮᱦᱮᱧᱟᱜ ᱡᱟᱦᱟᱸ 100 ᱥᱮᱨᱢᱟ ᱚᱞ ᱪᱤᱠᱤ ᱡᱟᱦᱟᱸ ᱥᱮᱞᱤᱵᱨᱮᱥᱚᱱ ᱢᱮᱱᱟᱜ ᱟᱠᱟᱫᱟ, ᱟᱹᱰᱤ ᱥᱟᱱᱟᱢ ᱦᱚᱲ ᱛᱮᱦᱮᱧ ᱜᱟᱫᱮᱞ ᱠᱚ ᱥᱮᱴᱮᱨ ᱟᱠᱟᱱᱟ᱾ ᱚᱞ ᱪᱤᱠᱤ ᱤᱫᱤ ᱠᱟᱛᱮ ᱪᱮᱫ ᱞᱮᱠᱟ ᱵᱤᱱ ᱧᱮᱞᱟ? ᱱᱤᱛᱚᱜ ᱳᱰᱤᱥᱟ ᱨᱮ ᱥᱛᱷᱤᱛᱤ ᱚᱞ ᱪᱤᱠᱤ ᱨᱮᱱᱟᱜ ᱚᱠᱟ ᱞᱮᱠᱟ ᱢᱮᱱᱟᱜᱼᱟ, ᱥᱟᱱᱛᱟᱲᱤ ᱥᱟᱦᱤᱛᱛᱚ ᱥᱮ ᱥᱟᱱᱛᱟᱲᱤ ᱥᱟᱶᱦᱮᱫ ᱪᱮᱛᱟᱱ? ᱟᱫᱚ ᱚᱱᱟ ᱦᱤᱥᱟᱹᱵ ᱛᱮ ᱧᱮᱞ ᱞᱮᱠᱷᱟᱱ ᱫᱚ ᱚᱱᱟ ᱢᱟ ᱥᱟᱨᱵᱷᱮ ᱢᱟ ᱵᱟᱵᱚᱱ ᱤᱭᱟᱹ ᱟᱠᱟᱫᱼᱟ, ᱥᱟᱨᱵᱷᱮ ᱦᱚᱸ ᱵᱟᱵᱚᱱ ᱥᱟᱨᱵᱷᱮ ᱟᱠᱟᱫ ᱛᱤᱱᱟᱹᱜ ᱯᱟᱨᱥᱮᱱᱴ ᱠᱚ ᱤᱭᱟᱹ᱾ ᱛᱚᱵᱮ ᱡᱩᱫᱤ ᱵᱚᱱ ᱮᱥᱮᱥᱟ, ᱤᱧᱟᱹᱜ ᱮᱥᱮᱥᱢᱮᱱᱴ ᱛᱮᱫᱚ ᱱᱤᱛ ᱦᱚᱸ ᱡᱟᱦᱟᱸ ᱛᱤᱱᱟᱹᱜ ᱥᱟᱱᱛᱟᱲ ᱢᱮᱱᱟᱜ ᱵᱚᱱᱟ, ᱚᱱᱟ ᱥᱴᱩᱰᱮᱱᱴ ᱢᱮᱱᱟᱜ ᱠᱚᱣᱟ ᱦᱟᱭ ᱥᱠᱩᱞ ᱤᱭᱟᱹ ᱠᱷᱚᱱ ᱥᱮᱪᱮᱫ ᱟᱠᱟᱱ ᱞᱮᱠᱟᱱ ᱠᱚᱫᱚ ᱤᱧᱟᱹᱜ ᱢᱮᱱᱛᱮ 25% ᱜᱟᱱ ᱠᱚ ᱦᱩᱭᱩᱜᱼᱟ᱾ ᱟᱨ ᱜᱚᱢᱠᱮ, ᱢᱤᱫ ᱠᱩᱠᱞᱤ, ᱢᱟᱨᱟᱝ ᱠᱩᱠᱞᱤ ᱦᱤᱡᱩᱜᱚᱜ ᱠᱟᱱᱟ ᱛᱮᱦᱮᱧ, ᱡᱟᱦᱟᱸ ᱟᱭᱥᱣᱟ ᱯᱨᱳᱜᱨᱟᱢ ᱥᱟᱯᱲᱟᱣ ᱟᱠᱟᱱᱟ ᱟᱨ ᱱᱚᱰᱮ ᱢᱤᱫᱴᱟᱝ ᱡᱟᱦᱟᱸ ᱞᱮᱠᱟ ᱪᱤᱨ ᱦᱤᱯᱤᱲ ᱨᱮᱱᱟᱜ ᱢᱤᱫᱴᱟᱝ ᱪᱤᱛᱟᱹᱨ ᱧᱮᱞ ᱧᱟᱢ ᱮᱱᱟ᱾ ᱟᱫᱚ ᱟᱭᱢᱟ ᱦᱚᱲ ᱠᱚ ᱞᱟᱹᱭᱟ ᱡᱟᱦᱟᱸ ᱪᱤᱨ ᱢᱮᱱᱟᱜ ᱟᱠᱟᱫᱟ, ᱛᱮᱨᱟᱝ ᱥᱟᱨ, ᱯᱮᱭᱟ ᱛᱮᱨᱟᱝ ᱥᱟᱨ ᱡᱟᱦᱟᱸ ᱢᱮᱱᱟᱜ ᱟᱠᱟᱫᱟ, ᱱᱚᱣᱟ ᱨᱮᱱᱟᱜ ᱪᱮᱫ ᱠᱟᱱᱟ ᱢᱮᱱᱮᱫ ᱟᱨ ᱪᱮᱫᱟᱜ ᱱᱟᱜ ᱱᱚᱣᱟ ᱠᱚ ᱦᱤᱯᱤᱲᱟ? ᱢᱟᱱᱮ ᱟᱭᱢᱟ ᱚᱱᱟ ᱯᱮᱭᱟ ᱥᱟᱨ ᱫᱚ ᱦᱩᱭᱩᱜ ᱠᱟᱱᱟ ᱟᱥᱮᱠᱟ ᱨᱮᱱᱟᱜ, ᱚᱱᱟ ᱫᱚ ᱟᱭᱥᱣᱟ ᱨᱮᱱᱟᱜ ᱫᱚ ᱵᱟᱝ᱾ ᱯᱮᱭᱟ ᱥᱟᱨ ᱡᱟᱦᱟᱸ ᱪᱤᱨ ᱦᱤᱯᱤᱲᱟ ᱠᱚ ᱜᱩᱨᱩ ᱜᱚᱢᱠᱮ ᱡᱟᱦᱟᱸ ᱢᱮᱱᱟᱜ ᱟᱠᱟᱫᱟ, ᱚᱱᱟ ᱫᱚ ᱚᱱᱟ ᱟᱥᱮᱠᱟ ᱨᱮᱱᱟᱜ᱾ ᱚᱱᱟ ᱟᱥᱮᱠᱟ ᱨᱮᱱᱟᱜ ᱢᱟᱱᱮ ᱫᱚ ᱪᱮᱫ? ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱯᱮᱭᱟ ᱯᱮ ᱥᱮᱱ ᱛᱮᱨᱟᱝ ᱟᱠᱟᱱᱟ᱾ ᱩᱱ ᱡᱚᱦᱚᱜ ᱫᱚ ᱟᱥᱮᱠᱟ ᱯᱮᱭᱟ ᱯᱚᱱᱚᱛ ᱨᱮ ᱛᱟᱦᱮᱸᱱᱟ, ᱩᱲᱤᱥᱥᱟ, ᱵᱮᱝᱜᱚᱞ ᱟᱨ ᱵᱤᱦᱟᱨ᱾ ᱚᱱᱟ ᱦᱤᱥᱟᱹᱵ ᱛᱮ ᱚᱞᱪᱤᱠᱤ ᱫᱚ ᱛᱮᱨᱟᱝ ᱟᱠᱟᱱᱟ ᱚᱱᱟ ᱳᱭᱮᱥᱴ ᱵᱮᱝᱜᱚᱞ, ᱩᱲᱤᱥᱥᱟ, ᱵᱤᱦᱟᱨ ᱨᱮ᱾ ᱚᱱᱟ ᱥᱤᱢᱵᱚᱞ ᱫᱚ ᱚᱱᱟ ᱛᱟᱦᱮᱸ᱾ ᱢᱮᱱᱠᱷᱟᱱ ᱟᱭᱢᱟ ᱠᱚᱱᱯᱷᱟᱨᱮᱱᱥ ᱠᱚᱨᱮ ᱵᱚᱱ ᱧᱮᱞ ᱠᱚᱣᱟ, ᱚᱱᱟ ᱡᱟᱦᱟᱸ ᱪᱤᱨ ᱢᱮᱱᱟᱜᱼᱟ, ᱚᱱᱟ ᱪᱤᱨ ᱨᱮ ᱪᱤᱨ ᱠᱚ ᱦᱤᱯᱤᱲ ᱛᱮ ᱚᱱᱟ ᱞᱟᱛᱟᱨ ᱨᱮᱠᱚ ᱡᱟᱦᱟᱸ ᱢᱤᱫᱴᱟᱝ ᱟᱵᱚᱣᱟᱜ ᱪᱤᱨ ᱦᱤᱯᱤᱲ ᱨᱮᱱᱟᱜ ᱱᱮᱦᱚᱨ ᱥᱮᱨᱮᱧ ᱢᱮᱱᱟᱜᱼᱟ, ᱚᱱᱟ ᱠᱚᱠᱚ ᱥᱮᱨᱮᱧ, ᱜᱤᱛᱟᱹ ᱠᱚ ᱢᱮᱱᱟᱜᱼᱟ, ᱱᱚᱣᱟ ᱠᱚ ᱚᱦᱚᱸᱭ᱾ ᱢᱮᱱᱠᱷᱟᱱ ᱛᱮᱦᱮᱧ ᱠᱷᱟᱥ ᱚᱱᱠᱟᱱᱟᱜ ᱱᱚᱰᱮ ᱵᱟᱝ ᱧᱮᱧᱟᱢ ᱟᱫᱚ ᱚᱱᱟ ᱫᱚ ᱦᱚᱭᱛᱳ ᱢᱟᱲᱟᱝ ᱠᱷᱚᱱ ᱫᱚ ᱚᱨᱜᱟᱱᱟᱭᱡᱟᱨ ᱠᱚ ᱱᱚᱣᱟ ᱦᱤᱥᱟᱹᱵ ᱛᱮᱠᱚ ᱯᱨᱤᱯᱮᱭᱟᱨᱚᱜᱼᱟ, ᱛᱚᱵᱮ ᱛᱚ ᱵᱮᱱᱟᱣ᱾ ᱪᱤᱨ ᱦᱤᱯᱤᱲ ᱢᱟᱲᱟᱝ ᱨᱮ ᱡᱮᱢᱚᱱ ᱱᱮᱥᱚᱱᱟᱞ ᱮᱱᱛᱷᱮᱢ ᱦᱩᱭᱩᱜᱼᱟ, ᱚᱱᱟ ᱯᱷᱞᱟᱜ ᱦᱳᱥᱴᱤᱝ ᱦᱩᱭᱩᱜᱼᱟ, ᱩᱱ ᱡᱚᱦᱚᱜ ᱫᱚ ᱡᱚᱱᱚᱜᱚᱬᱚ ᱢᱚᱱᱚᱢ ᱢᱮᱱᱮᱜᱼᱟ, ᱵᱟᱝᱠᱷᱟᱱ ᱩᱲᱤᱭᱟᱹ ᱠᱚᱫᱚ ᱵᱚᱱᱫᱮ ᱩᱛᱠᱚᱲᱚ ᱡᱚᱱᱚᱱᱤ᱾ ᱟᱵᱚᱣᱟᱜ ᱱᱚᱣᱟ, ᱚᱱᱟ ᱥᱟᱱᱛᱟᱲᱤ ᱞᱮᱠᱟᱛᱮ ᱟᱢ ᱦᱚᱸ ᱜᱩᱨᱩ ᱜᱚᱢᱠᱮ ᱦᱤᱛᱟᱹᱞ ᱨᱮᱱᱟᱜ ᱡᱟᱦᱟᱸ ᱜᱮ ᱢᱤᱫᱴᱟᱝ ᱥᱮᱨᱮᱧ ᱢᱮ᱾ ᱛᱚᱵᱮ ᱵᱩᱴᱟᱹ ᱥᱮᱫ ᱦᱚᱸ ᱧᱮᱞᱚᱜ ᱠᱟᱱᱟ ᱡᱮ ᱜᱩᱨᱩ ᱜᱚᱢᱠᱮ ᱚᱯᱚᱢᱟᱱᱚᱜ ᱠᱟᱱ ᱞᱮᱠᱟ ᱱᱚᱰᱮ᱾ ᱦᱮᱸ? ᱜᱩᱨᱩ ᱜᱚᱢᱠᱮ ᱯᱩᱨᱟᱹ ᱚᱯᱚᱢᱟᱱ, ᱢᱮᱱᱠᱷᱟᱱ ᱜᱩᱨᱩ ᱜᱚᱢᱠᱮᱭᱟᱜ ᱪᱤᱠᱤ ᱛᱮ ᱛᱟᱦᱮᱱ ᱚᱱᱚᱞᱤᱭᱟᱹ ᱠᱚ ᱵᱟᱝ, ᱚᱱᱟ ᱦᱤᱥᱟᱹᱵ, ᱵᱟᱝ, ᱚᱱᱟ ᱦᱤᱥᱟᱹᱵ ᱛᱮᱫᱚ ᱚᱱᱟ ᱫᱚ ᱟᱵᱚ ᱫᱚ ᱦᱩᱱᱟᱹᱝ ᱛᱮᱦᱮᱧ ᱫᱚ ᱟᱵᱚᱣᱟᱜ ᱞᱮᱠᱟᱛᱮ ᱦᱤᱯᱤᱲ ᱡᱚᱦᱚᱜ ᱫᱚ ᱡᱟᱦᱟᱱᱟᱜ ᱜᱮ ᱟᱵᱚᱣᱟᱜ ᱢᱤᱫᱴᱟᱝ ᱥᱟᱶᱛᱟ ᱨᱮᱱᱟᱜ ᱡᱮᱢᱚᱱ ᱦᱤᱛᱟᱹᱞ ᱨᱮᱱᱟᱜ ᱚᱱᱟ ᱡᱟᱦᱟᱸ ᱛᱤᱱᱟᱹᱜ ᱥᱮᱨᱮᱧ ᱠᱷᱟᱱ ᱫᱚ ᱢᱤᱫ ᱠᱷᱚᱱ ᱚᱱᱟ ᱠᱷᱟᱱ ᱱᱟᱯᱟᱭ᱾ ᱱᱚᱰᱮ ᱡᱟᱦᱟᱸ ᱞᱮᱠᱟ ᱪᱤᱨ ᱨᱮᱱᱟᱜ ᱠᱟᱛᱷᱟ ᱦᱤᱡᱩᱜ ᱠᱟᱱᱟ, ᱯᱮ ᱛᱟᱨᱟᱝ ᱪᱤᱨ ᱠᱟᱱᱟ, ᱢᱮᱱᱠᱷᱟᱱ ᱱᱚᱰᱮ ᱮᱴᱟᱜ ᱞᱮᱠᱟᱱᱟᱜ ᱪᱤᱨ ᱡᱟᱦᱟᱸ ᱵᱷᱤᱛᱤᱨ ᱨᱮ ᱯᱚᱛᱚᱵ ᱢᱮᱱᱟᱜᱼᱟ, ᱢᱤᱫᱴᱤᱡ ᱪᱤᱨ ᱢᱮᱱᱟᱜᱼᱟ, ᱢᱮᱱᱠᱷᱟᱱ ᱱᱚᱣᱟ ᱦᱤᱯᱤᱲ ᱛᱤᱱᱟᱹᱜ ᱡᱩᱠᱛᱤ ᱡᱩᱠᱛᱚ? ᱟᱵᱚ ᱱᱚᱣᱟ ᱯᱚᱛᱚᱵᱟᱜ ᱫᱚ ᱟᱭᱥᱣᱟ ᱨᱮᱱᱟᱜ ᱠᱟᱱᱟ᱾ ᱟᱭᱥᱣᱟ ᱨᱮᱱᱟᱜ ᱪᱤᱨ᱾ ᱟᱨ ᱯᱷᱟᱝᱥᱚᱱ ᱢᱟ ᱟᱭᱥᱣᱟ ᱨᱮᱱᱟᱜ ᱜᱮ ᱫᱚ᱾ ᱱᱚᱣᱟ ᱩᱭᱦᱟᱹᱨ ᱢᱟ, ᱟᱵᱚᱣᱟᱜ ᱫᱚ ᱟᱥᱮᱠᱟ ᱫᱚ ᱠᱨᱟᱭᱤᱢ ᱠᱟᱱᱟ, ᱟᱥᱮᱠᱟ 1 ᱱᱚᱢᱵᱚᱨ ᱠᱟᱱᱟ᱾ ᱟᱨ ᱱᱚᱣᱟ ᱨᱟᱭᱴᱟᱨ ᱮᱥᱳᱥᱤᱭᱮᱥᱚᱱ ᱩᱱᱠᱩ ᱫᱚ ᱩᱱᱠᱩ ᱨᱮᱱ ᱞᱮᱠᱟ ᱠᱟᱱᱟ ᱠᱚ᱾ ᱜᱩᱨᱩ ᱜᱚᱢᱠᱮ ᱚᱠᱟᱭ ᱵᱮᱱᱟᱣ ᱞᱟᱜᱼᱟ, ᱚᱱᱟ ᱯᱮᱭᱟ ᱥᱟᱨ, ᱚᱱᱟ ᱫᱚ ᱦᱩᱭᱩᱜ ᱠᱟᱱᱟ ᱩᱱᱤ ᱫᱚ ᱵᱟᱵᱟ ᱠᱟᱱᱟ᱾ ᱟᱨ ᱱᱩᱠᱩ ᱱᱟᱦᱟᱜ ᱱᱚᱣᱟ ᱤᱭᱟᱹ ᱠᱚᱫᱚ ᱮᱴᱟᱜ ᱥᱤᱢᱵᱚᱞ ᱠᱚᱫᱚ ᱚᱱᱟ ᱫᱚ ᱟᱠᱚᱨᱮᱱ ᱢᱮᱱᱠᱷᱟᱱ ᱛᱮᱦᱮᱧ ᱦᱤᱛᱟᱹᱞ ᱦᱚᱸ ᱛᱮᱦᱮᱧ ᱚᱱᱚᱬᱦᱮ ᱠᱟᱱ ᱛᱟᱦᱮᱸᱫ᱾ ᱵᱟᱝ, ᱦᱤᱛᱟᱹᱞ ᱫᱚ ᱡᱚᱛᱚ ᱦᱚᱲᱟᱜ ᱠᱟᱱᱟ᱾ ᱦᱤᱛᱟᱹᱞ ᱫᱚ ᱟᱵᱚᱣᱟᱜ ᱫᱚ, ᱦᱤᱛᱟᱹᱞ ᱫᱚ ᱚᱱᱟ ᱫᱚᱠᱚ ᱢᱮᱛᱟᱜ ᱠᱟᱱᱟ ᱥᱟᱱᱛᱟᱲᱤ ᱜᱚᱵᱮᱥᱚᱠ ᱠᱚ, ᱢᱤᱫᱴᱟᱝ ᱟᱢᱮᱨᱤᱠᱟᱱᱤ ᱢᱤᱫᱴᱟᱝ ᱥᱟᱦᱮᱵ ᱦᱮᱡ ᱞᱮᱱᱟ, ᱜᱩᱨᱩ ᱜᱚᱢᱠᱮ ᱯᱷᱟᱥᱴ PhD ᱟᱠᱟᱫ᱾ ᱦᱮᱸ, ᱩᱱᱤ ᱢᱮᱱ ᱟᱠᱟᱫᱼᱟᱭ ᱦᱤᱛᱟᱹᱞ ᱫᱚ ᱦᱩᱭᱩᱜ ᱠᱟᱱᱟ, ᱱᱚᱣᱟ ᱫᱚ ᱥᱟᱱᱛᱟᱲ ᱠᱚᱣᱟᱜ ᱫᱚ ᱢᱤᱫᱴᱟᱝ ᱫᱷᱚᱨᱢᱚ ᱯᱩᱛᱷᱤ᱾ ᱟᱨ ᱫᱷᱚᱨᱢᱚ ᱯᱩᱛᱷᱤ ᱨᱮᱱᱟᱜ ᱢᱤᱫᱴᱟᱝ ᱡᱩᱫᱤ ᱠᱷᱚᱫ ᱦᱚᱸ ᱵᱟᱢ ᱚᱬᱦᱮᱭᱟ ᱱᱚᱝᱠᱟᱱ ᱤᱭᱟᱹ ᱫᱤᱱ ᱨᱮ, ᱛᱟᱦᱞᱮ ᱟᱢ ᱫᱚ ᱯᱷᱟᱝᱥᱚᱱ ᱠᱚᱨᱟᱣ ᱨᱮᱱᱟᱜ ᱠᱩᱠᱞᱤ ᱫᱚ ᱜᱚᱢᱠᱮ ᱱᱚᱣᱟ ᱡᱟᱱᱟᱢᱚᱜ ᱠᱟᱱᱟ, ᱛᱮᱦᱮᱧ ᱫᱤᱠᱩ ᱠᱚᱣᱟᱜ ᱡᱟᱦᱟᱸ ᱛᱤᱱᱟᱹᱜ ᱜᱮ ᱚᱯᱷᱤᱥ ᱠᱷᱚᱱ ᱮᱦᱚᱵ ᱠᱟᱛᱮ ᱛᱮᱦᱮᱧ ᱟᱠᱚ ᱯᱨᱟᱭᱵᱷᱮᱴ ᱚᱨᱜᱟᱱᱟᱭᱡᱮᱥᱚᱱ ᱫᱷᱟᱹᱨᱤᱡ ᱡᱟᱦᱟᱸ ᱛᱤᱱᱟᱹᱜ ᱜᱮ ᱯᱷᱞᱟᱜ ᱦᱳᱥᱴᱤᱝ ᱠᱚ ᱠᱚᱨᱟᱣᱟ, ᱛᱤᱨᱚᱝᱜᱟ ᱯᱚᱛᱟᱠᱟ ᱥᱮ ᱡᱟᱛᱤᱭᱚ ᱯᱚᱛᱟᱠᱟ ᱵᱟᱝ, ᱚᱸᱰᱮ ᱢᱟ ᱟᱠᱚ ᱢᱟ ᱛᱚᱵᱮ ᱛᱮᱦᱮᱧ ᱟᱵᱚ ᱟᱹᱫᱤᱵᱟᱹᱥᱤ ᱠᱚ ᱡᱟᱦᱟᱸ ᱟᱭᱢᱟ ᱡᱟᱭᱜᱟ ᱨᱮᱵᱚᱱ ᱧᱮᱞ ᱟᱠᱟᱫ ᱠᱚᱣᱟ, ᱛᱮᱦᱮᱧ ᱜᱩᱨᱩ ᱜᱚᱢᱠᱮᱭᱟᱜ ᱡᱟᱦᱟᱸ ᱪᱤᱨ ᱢᱮᱱᱟᱜᱼᱟ, ᱚᱱᱟ ᱨᱮᱜᱮ ᱠᱚ ᱯᱷᱞᱟᱜ ᱦᱳᱥᱴᱤᱝᱟ, ᱪᱮ ᱛᱮᱦᱮᱧ ᱚᱱᱟ ᱨᱮᱜᱮ ᱱᱟᱜ ᱟᱵᱚᱣᱟᱜ ᱢᱤᱫᱴᱟᱝ ᱪᱤᱛᱟᱹᱨ ᱠᱚ ᱚᱱᱟ ᱡᱮᱛᱮ ᱥᱚᱝᱜᱚᱴᱷᱚᱱ᱾ ᱛᱚᱵᱮ ᱛᱮᱦᱮᱧ ᱱᱟᱣᱟ ᱛᱮ ᱧᱮᱞ ᱮᱱᱟ, ᱛᱮᱦᱮᱧ ᱨᱟᱭᱴᱟᱨ ᱮᱥᱳᱥᱤᱭᱮᱥᱚᱱ ᱟᱡᱟᱜ ᱯᱚᱛᱟᱠᱟ ᱨᱮ ᱛᱮᱦᱮᱧ ᱟᱫᱚ ᱟᱡᱟᱜ ᱯᱷᱟᱝᱥᱚᱱ ᱠᱟᱱ᱾ ᱱᱚᱣᱟ ᱢᱟ ᱯᱨᱟᱭᱢᱟᱨᱤᱞᱤ ᱛᱮᱦᱮᱧᱟᱜ ᱯᱷᱟᱝᱥᱚᱱ ᱫᱚ ᱦᱩᱭᱩᱜ ᱠᱟᱱᱟ ᱟᱭᱥᱳᱣᱟ, All India Santal Writers Association Odisha Branch᱾ ᱩᱱᱠᱩᱣᱟᱜ ᱫᱚ ᱦᱩᱭᱩᱜ ᱠᱟᱱᱟ ᱥᱤᱢᱵᱚᱞ ᱫᱚ ᱵᱷᱮᱜᱟᱨ ᱜᱮᱭᱟ, ᱞᱳᱜᱳ ᱵᱷᱮᱜᱟᱨ ᱜᱮᱭᱟ᱾ ᱟᱠᱚᱣᱟᱜ ᱯᱷᱞᱟᱜ ᱨᱮ ᱡᱩᱫᱤ ᱚᱱᱟ ᱞᱳᱜᱳ ᱟᱠᱚ ᱠᱚ ᱮᱢᱟ ᱠᱟᱜ, ᱛᱮᱦᱮᱧ ᱫᱚ ᱚᱱᱟ ᱫᱚ ᱩᱱᱠᱩᱣᱟᱜ ᱯᱷᱟᱝᱥᱚᱱ, ᱚᱱᱟ ᱟᱠᱚᱣᱟᱜ ᱪᱤᱨ ᱠᱚ ᱦᱤᱯᱤᱲᱟ᱾ ᱟᱫᱚ ᱠᱷᱟᱱ ᱪᱤᱨ ᱦᱤᱯᱤᱲ ᱨᱮᱱᱟᱜ ᱠᱟᱹᱴᱤᱡ ᱩᱥᱩᱞ ᱧᱚᱜ ᱨᱮᱢ ᱦᱤᱯᱤᱲ ᱠᱷᱟᱱ ᱜᱟᱱ ᱠᱚᱜᱼᱟ᱾ ᱟᱫᱚ ᱚᱱᱟ ᱠᱷᱟᱴᱚᱭᱮᱱᱟ, ᱩᱱᱤ ᱚᱱᱟ ᱠᱚ ᱩᱭᱦᱟᱹᱨ ᱮᱫᱟ᱾ ᱥᱟᱱᱟᱢ ᱧᱮᱧᱮᱞᱤᱭᱟᱹ ᱠᱚ ᱱᱚᱣᱟ ᱵᱟᱞᱮ ᱥᱟᱠᱟ ᱥᱟᱶᱛᱮ ᱵᱤᱨ ᱵᱟᱦᱟ ᱞᱟᱭᱤᱵᱷ ᱨᱮ ᱢᱮᱱᱟᱜ ᱠᱟᱛᱷᱟ ᱠᱚ ᱟᱸᱡᱚᱢ ᱮᱫᱟ᱾ ᱱᱚᱰᱮ ᱠᱷᱚᱱ ᱥᱟᱱᱟᱢ ᱧᱮᱧᱮᱞᱤᱭᱟᱹ ᱠᱚ ᱵᱟᱠᱷᱨᱟ ᱚᱠᱟ ᱞᱮᱠᱟ ᱥᱟᱸᱫᱮᱥ ᱛᱟᱦᱮᱱᱟ ᱜᱚᱢᱠᱮ, ᱟᱨ ᱥᱟᱱᱟᱢ ᱧᱮᱧᱮᱞᱤᱭᱟᱹ ᱠᱚ ᱱᱚᱣᱟ ᱨᱟᱭᱴᱟᱨ ᱮᱥᱳᱥᱤᱭᱮᱥᱚᱱ ᱪᱮᱛᱟᱱ ᱛᱮ ᱦᱩᱭᱩᱜ ᱟᱨ ᱚᱞᱪᱤᱠᱤ ᱪᱮᱛᱟᱱ ᱛᱮ ᱦᱩᱭᱩᱜ, ᱚᱠᱟ ᱞᱮᱠᱟ ᱥᱟᱸᱫᱮᱥ ᱱᱚᱰᱮ ᱠᱷᱚᱱ? ᱚᱞᱪᱤᱠᱤ ᱤᱧᱟᱹᱜ ᱫᱩᱧ ᱢᱮᱱᱟ, ᱡᱮᱢᱚᱱ ᱚᱞᱪᱤᱠᱤ ᱜᱤᱫᱟᱹᱨ ᱠᱚ ᱡᱮᱢᱚᱱ ᱞᱮᱴᱠᱟ ᱠᱷᱚᱱ ᱜᱮ ᱟᱠᱚ ᱠᱚ, ᱚᱠᱚᱭ ᱠᱚ ᱯᱟᱲᱦᱟᱜ ᱠᱟᱱᱟ 4-5 ᱠᱞᱟᱥ ᱠᱷᱚᱱ, ᱤᱱᱟᱹᱜ ᱠᱷᱚᱱ ᱜᱮ ᱡᱮᱢᱚᱱ ᱠᱚ ᱪᱮᱫ ᱟᱠᱚ ᱢᱟ, ᱟᱨ ᱟᱭᱳ ᱵᱟᱵᱟ ᱦᱚᱸᱠᱚ ᱪᱮᱫ ᱢᱟ᱾ ᱡᱩᱫᱤ ᱟᱭᱳ ᱵᱟᱵᱟ ᱵᱟᱭ ᱪᱮᱫ ᱟᱠᱟᱫ ᱠᱷᱟᱱ ᱫᱚ ᱞᱮᱴᱠᱟ ᱫᱚ ᱩᱱᱤ ᱫᱚ ᱨᱟᱡᱽᱜᱟᱲ, ᱟᱹᱵᱤᱱ ᱡᱟᱦᱟᱸ ᱞᱮᱠᱟ ᱨᱟᱡᱽᱜᱟᱲ ᱨᱮᱵᱤᱱ ᱛᱟᱦᱮᱸ ᱠᱟᱱᱟ ᱵᱷᱩᱵᱽᱱᱮᱥᱚᱨ ᱨᱮ, ᱵᱷᱩᱵᱽᱱᱮᱥᱚᱨ ᱪᱮᱛᱟᱱ ᱨᱮ ᱪᱤᱠᱤ ᱪᱮᱛᱟᱱ ᱨᱮ ᱫᱩᱞᱟᱹᱲ ᱛᱤᱱᱟᱹᱜ ᱪᱮᱫ ᱞᱮᱠᱟ ᱢᱮᱱᱟᱜᱼᱟ? ᱚᱸᱰᱮ ᱦᱚᱸ ᱤᱱᱠᱟᱹᱱ ᱜᱮᱭᱟ᱾ ᱡᱟᱦᱟᱸ ᱞᱮᱠᱟ ᱟᱹᱛᱩ ᱫᱤᱥᱚᱢ ᱨᱮ ᱡᱟᱦᱟᱸ ᱞᱮᱠᱟ, ᱚᱸᱰᱮ ᱦᱚᱸ ᱚᱱᱠᱟ᱾ ᱚᱸᱰᱮ ᱢᱟ ᱚᱠᱚᱭ ᱞᱮᱴᱠᱟ, ᱩᱱᱠᱩ ᱢᱟ ᱞᱮᱴᱠᱟ ᱢᱟ, ᱟᱠᱚᱨᱮᱱ ᱞᱮᱴᱠᱟ ᱢᱟ ᱠᱚ ᱦᱤᱲᱤᱧᱮᱫ ᱥᱟᱱᱛᱟᱲ ᱨᱚᱲ᱾ ᱟᱨ ᱪᱮᱫ, ᱚᱠᱚᱭ ᱥᱟᱱᱛᱟᱲ ᱨᱚᱲ ᱦᱤᱲᱤᱧ, ᱩᱱᱤ ᱪᱤᱠᱤ ᱪᱮᱫᱟᱭ? ᱟᱞᱟᱠ ᱡᱟᱹᱲᱤ ᱱᱟᱹᱲᱤ ᱞᱮᱠᱟ ᱯᱩᱨᱟᱹ ᱡᱷᱟᱢᱯᱟ᱾ ᱟᱞᱟᱠ ᱡᱟᱹᱲᱤ ᱱᱟᱹᱲᱤ ᱵᱷᱟᱜᱟᱣ ᱮᱱᱟ, ᱟᱞᱟᱝ ᱦᱚᱸᱞᱟᱝ ᱜᱟᱛᱮ ᱵᱷᱟᱜᱟᱣ ᱮᱱᱟ, ᱚᱱᱠᱟᱱ ᱠᱟᱛᱷᱟ ᱠᱟᱱᱟ ᱱᱚᱣᱟ ᱫᱚ᱾ ᱟᱫᱚ ᱟᱹᱵᱤᱱ ᱢᱟ ᱯᱷᱟᱣᱩᱱᱰᱟᱨ ᱠᱟᱱᱟ ᱵᱤᱱ, ᱟᱫᱚ ᱛᱮᱦᱮᱧ ᱱᱚᱣᱟ ᱨᱟᱭᱴᱟᱨ ᱮᱥᱳᱥᱤᱭᱮᱥᱚᱱ ᱟᱭᱢᱟ ᱯᱚᱛᱚᱵ ᱯᱩᱛᱷᱤ ᱠᱚ ᱟᱹᱵᱤᱱᱟᱜ ᱦᱚᱸ ᱢᱮᱱᱟᱜ ᱟᱠᱟᱫᱟ᱾ ᱠᱷᱟᱴᱚ ᱫᱷᱟᱨᱟᱛᱮ ᱢᱤᱫᱴᱟᱝ ᱟᱹᱵᱤᱱᱟᱜ ᱱᱚᱣᱟ ᱡᱤᱭᱚᱱ ᱨᱮ ᱚᱞ ᱟᱠᱟᱱ ᱚᱱᱚᱬᱦᱮ ᱠᱚ ᱠᱷᱟᱴᱚ ᱫᱷᱟᱨᱟᱛᱮ ᱡᱟᱦᱟᱸ ᱟᱹᱵᱤᱱᱟᱜ ᱢᱚᱱᱮ ᱢᱩᱜᱽᱫᱷᱚ ᱟᱠᱟᱫ ᱞᱮᱠᱟᱱ, ᱡᱟᱦᱟᱸ ᱢᱚᱱᱮ ᱢᱩᱦᱤᱛ ᱟᱠᱟᱱ ᱞᱮᱠᱟᱱ ᱠᱟᱛᱷᱟ, ᱥᱟᱱᱟᱢ ᱧᱮᱧᱮᱞᱤᱭᱟᱹ ᱠᱚ ᱱᱟᱥᱮ ᱯᱟᱥᱱᱟᱣ ᱦᱚᱪᱚ ᱠᱚᱣᱟ ᱜᱚᱢᱠᱮ᱾ ᱪᱮᱫ, ᱚᱠᱟ ᱠᱟᱹᱦᱱᱤ? ᱚᱱᱚᱬᱦᱮ᱾ ᱚᱱᱚᱬᱦᱮ᱾ ᱚᱱᱚᱬᱦᱮ ᱢᱮᱱ ᱞᱮᱠᱷᱟᱱ ᱫᱚ, ᱢᱟᱱᱮ, ᱯᱳᱭᱮᱴᱨᱤ ᱛᱚ ᱱᱟᱦᱟᱜ᱾ ᱦᱳᱭ, ᱦᱳᱭ᱾ ᱚᱱᱟ ᱫᱚ ᱤᱧᱟᱹᱜ ᱚᱞ ᱫᱚ ᱵᱟᱝ ᱦᱟᱸᱜ, ᱟᱨ ᱢᱤᱫᱴᱟᱝ ᱤᱧᱟᱹᱜ ᱚᱞ ᱞᱮᱠᱟᱱᱟᱜ ᱚᱱᱚᱬᱦᱮ ᱢᱤᱫᱴᱟᱝ ᱤᱭᱟᱹ ᱫᱚᱧ ᱞᱟᱹᱭ ᱟᱯᱮᱭᱟ᱾ ᱦᱮᱸ᱾ ᱚᱱᱟ ᱫᱚ ᱦᱟᱯᱮᱧ ᱦᱤᱲᱤᱧᱮᱜᱼᱟ, ᱥᱮᱫᱟᱭ ᱰᱟᱺᱜᱩᱣᱟᱹ ᱡᱚᱦᱚᱜ᱾ ᱚᱱᱟ ᱨᱮᱦᱚᱸ᱾ ᱚᱱᱟ ᱨᱮ ᱞᱟᱹᱭ᱾ ᱟᱞᱟᱝ ᱧᱟᱯᱟᱢ ᱪᱷᱟᱯᱟᱰᱟ ᱵᱮᱲᱟ ᱨᱮ ᱫᱤᱱ ᱜᱮ ᱰᱟᱠ ᱛᱮ ᱪᱤᱴᱷᱤᱧ ᱵᱷᱮᱡᱟᱭ, ᱧᱩᱛᱩᱢ ᱜᱮ ᱥᱮᱨᱮᱧ ᱵᱟᱰᱟᱭ, ᱤᱧ ᱫᱚ ᱟᱹᱛᱩ ᱫᱚ ᱛᱟᱢ ᱚᱠᱟᱨᱮ? ᱧᱩᱛᱩᱢ ᱜᱮ ᱥᱮᱨᱮᱧ ᱵᱟᱰᱟᱭ, ᱤᱧ ᱫᱚ ᱟᱹᱛᱩ ᱫᱚ ᱛᱟᱢ ᱚᱠᱟᱨᱮ? ᱚᱱᱮ ᱫᱚ ᱫᱟᱫᱟ ᱚᱞ ᱟᱠᱟᱱᱟ, ᱚᱞ ᱪᱤᱠᱤ ᱛᱮ ᱚᱞ ᱟᱠᱟᱱᱟ, ᱚᱞ ᱜᱮ ᱟᱹᱭᱩᱨ ᱤᱫᱤ ᱢᱮᱭᱟᱭ ᱟᱞᱮ ᱚᱲᱟᱜ ᱪᱷᱟᱴᱠᱟ᱾ ᱚᱞ ᱜᱮ ᱟᱹᱭᱩᱨ ᱤᱫᱤ ᱢᱮᱭᱟᱭ ᱟᱞᱮ ᱚᱲᱟᱜ ᱪᱷᱟᱴᱠᱟ᱾ ᱥᱤᱞᱚᱴ ᱞᱮᱠᱟᱱ ᱪᱷᱟᱴᱠᱟ ᱛᱟᱞᱮ, ᱵᱟᱲᱜᱮ ᱯᱮᱨᱮᱡ ᱵᱟᱦᱟ ᱢᱮᱱᱟᱜ, ᱚᱸᱰᱮ ᱜᱮ ᱵᱚᱞᱚᱱ ᱢᱮᱨᱮ ᱜᱟᱛᱮ ᱤᱧᱮᱢ ᱧᱟᱢᱤᱧᱟ᱾ ᱚᱸᱰᱮ ᱜᱮ ᱵᱚᱞᱚᱱ ᱢᱮᱨᱮ ᱜᱟᱛᱮ ᱤᱧᱮᱢ ᱧᱟᱢ᱾ ᱚᱱᱟ ᱫᱚ, ᱦᱮᱸ, ᱦᱮᱸ, ᱦᱳᱭ, ᱰᱟᱺᱜᱩᱣᱟᱹ ᱵᱮᱲᱟ ᱫᱚ ᱦᱟᱲᱟᱢ ᱨᱮᱦᱚᱸᱢ, ᱦᱟᱲᱟᱢᱚᱜ ᱨᱮᱦᱚᱸᱢ, ᱰᱟᱺᱜᱩᱣᱟᱹ ᱚᱲᱟᱜ, ᱰᱟᱺᱜᱩᱣᱟᱹ ᱡᱚᱦᱚᱜ ᱮᱢ ᱩᱭᱦᱟᱹᱨ ᱠᱷᱟᱱ, ᱯᱟᱛᱟ ᱵᱩᱨᱩ ᱥᱮᱱᱚᱜ ᱮᱢ ᱩᱭᱦᱟᱹᱨ ᱠᱷᱟᱱ, ᱰᱟᱺᱜᱩᱣᱟᱹ ᱜᱮᱢ ᱛᱟᱦᱮᱱᱟ, ᱠᱚᱲᱟ ᱜᱮᱢ ᱛᱟᱦᱮᱱᱟ᱾ ᱟᱹᱰᱤ ᱟᱹᱰᱤ ᱥᱟᱨᱦᱟᱣ ᱜᱚᱢᱠᱮ, ᱡᱟᱦᱟᱸ ᱞᱮᱠᱟ ᱥᱤᱫᱷᱟᱹ ᱜᱚᱢᱠᱮ ᱥᱟᱞᱟᱜ ᱵᱚᱱ ᱨᱚᱯᱚᱲ ᱠᱟᱱ ᱛᱟᱦᱮᱱ ᱟᱨ ᱚᱞ ᱪᱤᱠᱤ ᱤᱫᱤ ᱠᱟᱛᱮ ᱟᱨ ᱵᱟᱝᱠᱷᱟᱱ ᱛᱮᱦᱮᱧ ᱱᱚᱣᱟ ᱵᱷᱟᱥᱟ ᱯᱟᱹᱨᱥᱤ ᱤᱫᱤ ᱠᱟᱛᱮ ᱡᱟᱦᱟᱸ ᱥᱚᱦᱚᱨ ᱱᱟᱜᱟᱨ ᱠᱚ ᱛᱟᱦᱮᱸ ᱠᱟᱱᱟ, ᱥᱟᱱᱟᱢ ᱦᱚᱲ ᱜᱮ ᱚᱞ ᱪᱤᱠᱤ ᱪᱮᱫ ᱨᱮᱱᱟᱜ ᱞᱟᱹᱠᱛᱤ ᱢᱮᱱᱟᱜᱼᱟ, ᱵᱷᱟᱥᱟ ᱦᱚᱸ ᱫᱩᱞᱟᱹᱲ ᱨᱮᱱᱟᱜ ᱞᱟᱹᱠᱛᱤ ᱢᱮᱱᱟᱜᱼᱟ᱾ ᱥᱚᱨᱠᱟᱨᱤ ᱫᱷᱟᱯ ᱨᱮ ᱡᱟᱦᱟᱸ ᱞᱮᱠᱟ ᱜᱮ ᱠᱟᱹᱢᱤ ᱦᱩᱭᱩᱜ, ᱛᱚᱵᱮ ᱟᱯᱱᱟᱨ ᱛᱮᱦᱚᱸ ᱱᱚᱣᱟ ᱯᱟᱹᱨᱥᱤ ᱟᱯᱱᱟᱨ ᱛᱮ ᱦᱩᱭᱩᱜᱼᱟ ᱟᱨ ᱚᱱᱚᱞᱤᱭᱟᱹ ᱠᱚ ᱥᱟᱸᱜᱮ ᱛᱮ ᱦᱩᱭᱩᱜᱼᱟ ᱟᱨ ᱟᱵᱚ ᱪᱤᱠᱤ ᱯᱟᱹᱨᱥᱤ ᱫᱚ ᱯᱟᱥᱱᱟᱣ ᱨᱮᱱᱟᱜ ᱞᱟᱹᱠᱛᱤ ᱢᱮᱱᱟᱜ ᱟᱠᱟᱫ᱾ ᱢᱟ, ᱠᱮᱢᱨᱟᱢᱮᱱ ᱥᱩᱵᱨᱚᱛ ᱥᱟᱶ ᱤᱧ ᱜᱮ ᱠᱨᱤᱥᱱᱟ ᱢᱟᱱᱰᱤ᱾